ᱥᱤᱧᱚᱛ ᱢᱮᱱᱮᱛ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱵᱷᱟᱨᱚᱛ ᱨᱮᱱ ᱥᱟᱱᱛᱟᱲ ᱠᱚ ᱟᱠᱚᱣᱟᱜ ᱫᱷᱚᱨᱚᱢ ᱨᱮᱱᱟᱜ ᱫᱟᱹᱵᱤ ᱟᱛᱮ ᱫᱷᱚᱨᱚᱢ ᱠᱳᱰ ᱡᱟᱛᱮ ᱠᱚ ᱧᱟᱢ, ᱚᱱᱟ ᱠᱟᱠᱷᱟᱱ ᱛᱮ ᱫᱤᱞᱞᱤ ᱨᱮᱱᱟᱜ ᱨᱟᱡᱽᱫᱷᱟᱱᱤ ᱡᱚᱱᱛᱚᱨ ᱢᱚᱱᱛᱚᱨ ᱨᱮ ᱯᱟᱨᱚᱢᱮᱱ ᱤᱝᱨᱮᱡᱤ ᱪᱟᱸᱫᱳ 28 ᱯᱷᱮᱵᱽᱨᱩᱣᱟᱨᱤ 2025 ᱱᱤᱭᱟᱹ ᱫᱚ ᱵᱷᱟᱨᱚᱛ ᱨᱮᱱᱟᱜ ᱥᱟᱱᱛᱟᱲ ᱠᱚᱣᱟᱜ ᱫᱷᱚᱨᱚᱢ ᱞᱟᱹᱲᱦᱟᱹᱭ ᱨᱮᱱᱟᱜ ᱢᱤᱫᱴᱮᱱ ᱤᱛᱤᱦᱟᱥᱮ ᱥᱤᱨᱡᱚᱱ ᱠᱮᱫᱟ᱾ ᱫᱮᱞᱟ ᱚᱸᱰᱮᱱᱟᱜ ᱜᱮ ᱢᱤᱫ ᱥᱟᱢᱵᱟᱫᱤᱠ ᱥᱚᱢᱢᱮᱞᱚᱱ ᱵᱚᱱ ᱧᱮᱞ ᱠᱟᱜ ᱜᱮ, ᱜᱚᱢᱠᱮ ᱠᱚ ᱪᱮᱫ ᱠᱚ ᱞᱟᱹᱞᱟᱹᱭ ᱠᱟᱱᱟ᱾ ᱡᱚᱦᱟᱨ ᱜᱮ, ᱥᱟᱱᱛᱟᱲᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱱᱚᱰᱮ ᱦᱟᱸᱜ ᱫᱤᱞᱞᱤ ᱠᱟᱱᱟ, ᱫᱤᱞᱞᱤ ᱡᱚᱱᱛᱚᱨ ᱢᱚᱱᱛᱚᱨ ᱠᱟᱱᱟ᱾ ᱱᱚᱰᱮ ᱦᱟᱸᱜ ᱢᱤᱫᱴᱮᱱ ᱫᱷᱚᱨᱱᱟ ᱠᱚ ᱫᱩᱲᱩᱵ ᱠᱟᱱ ᱛᱟᱵᱚᱱᱟ ᱟᱵᱚ ᱥᱟᱱᱛᱟᱲ ᱠᱚ᱾ ᱟᱫᱚ ᱱᱚᱰᱮ ᱦᱟᱸᱜ ᱜᱚᱢᱠᱮ ᱠᱚ ᱦᱮᱱᱟᱜ ᱠᱚᱣᱟ, ᱟᱫᱚ ᱵᱚᱱ ᱠᱩᱞᱤ ᱠᱚᱣᱟ ᱪᱮᱫ ᱠᱟᱠᱷᱟᱱ ᱛᱮ ᱱᱤᱭᱟᱹ ᱫᱷᱚᱨᱱᱟ ᱨᱮᱠᱚ ᱫᱩᱲᱩᱵ ᱠᱟᱱᱟ᱾ ᱜᱚᱢᱠᱮ, ᱯᱟᱹᱦᱤᱞ ᱨᱮ ᱟᱢᱟᱜ ᱩᱯᱨᱩᱢ ᱞᱟᱹᱭ ᱢᱮ᱾ ᱤᱧ ᱫᱚ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱠᱚᱱᱵᱷᱮᱱᱟᱨ ᱰᱚᱠᱴᱚᱨ ᱥᱩᱵᱳᱫᱷ ᱦᱟᱸᱥᱫᱟ᱾ ᱟᱪᱪᱷᱟ, ᱪᱮᱫ ᱞᱟᱹᱜᱤᱫ ᱱᱚᱰᱮ ᱫᱤᱞᱞᱤ ᱨᱮᱱᱟᱜ ᱡᱚᱱᱛᱚᱨ ᱢᱚᱱᱛᱚᱨ ᱨᱮ ᱛᱮᱦᱮᱧ ᱯᱮ ᱫᱷᱚᱨᱱᱟ ᱨᱮᱯᱮ ᱫᱩᱲᱩᱵ ᱠᱟᱱ ᱛᱟᱵᱚᱱᱟ? ᱱᱚᱣᱟ ᱞᱟᱹᱜᱤᱫ ᱛᱮ ᱦᱮᱡ ᱦᱩᱭ ᱟᱠᱟᱱᱟ, ᱪᱮᱫᱟᱜ ᱥᱮ ᱵᱷᱟᱨᱚᱛ ᱥᱚᱨᱠᱟᱨ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱞᱟᱹᱜᱤᱫ ᱛᱮ ᱡᱩᱫᱟᱹ ᱛᱮ ᱠᱳᱰ ᱵᱟᱭ ᱮᱢ ᱟᱠᱟᱫ ᱵᱚᱱᱟ, ᱡᱩᱫᱟᱹ ᱛᱮ ᱠᱳᱰ ᱡᱟᱛᱮ ᱮᱢᱟ ᱵᱚᱱ ᱢᱟᱭ, ᱚᱱᱟ ᱢᱤᱫᱴᱟᱝ ᱟᱵᱚᱣᱟᱜ ᱫᱟᱹᱵᱤ ᱠᱟᱱᱟ᱾ ᱥᱟᱶᱛᱮ ᱱᱤᱭᱟᱹ ᱞᱳᱠ ᱜᱚᱱᱚᱱᱟ 2021 ᱨᱮ ᱡᱟᱦᱟᱸ ᱦᱩᱭ ᱞᱟᱹᱜᱤᱫᱚᱜ ᱠᱟᱱᱟ, ᱚᱱᱟᱨᱮ ᱟᱞᱟᱫᱟ ᱛᱮ ᱢᱤᱫᱴᱟᱝ ᱯᱷᱚᱨᱢ ᱨᱮ ᱠᱚᱞᱚᱢ ᱛᱟᱦᱮᱱ ᱢᱟ, ᱡᱟᱛᱮ ᱥᱟᱹᱨᱤ ᱫᱷᱚᱨᱚᱢ ᱵᱚᱱ ᱚᱞ ᱫᱟᱲᱮᱭᱟᱜ ᱢᱟ᱾ ᱟᱨ ᱢᱤᱫᱴᱟᱝ ᱫᱟᱹᱵᱤ ᱫᱚ ᱦᱩᱭᱩᱜ ᱠᱟᱱᱟ, ᱱᱚᱣᱟ UCC ᱫᱚ ᱥᱟᱱᱛᱟᱲ ᱠᱚ ᱪᱮᱛᱟᱱ ᱟᱞᱚ ᱞᱟᱫᱮᱜ ᱢᱟ᱾ ᱱᱚᱜᱼᱚ ᱱᱚᱣᱟ ᱠᱟᱱᱟ ᱢᱮᱱ ᱠᱟᱛᱷᱟ᱾ ᱫᱤᱞᱞᱤ ᱥᱚᱨᱠᱟᱨ ᱡᱩᱫᱤ ᱱᱤᱛᱚᱜ ᱵᱟᱭ ᱵᱟᱛᱟᱣ ᱠᱷᱟᱡ ᱦᱟᱸᱜ ᱱᱤᱭᱟᱹ ᱫᱷᱚᱨᱱᱟ ᱨᱮ ᱫᱩᱲᱩᱵ ᱠᱟᱛᱮ ᱨᱮᱦᱚᱸ, ᱛᱟᱦᱚᱞᱮ ᱯᱚᱨᱚᱵᱚᱨᱛᱤ ᱠᱟᱹᱢᱤ ᱦᱚᱨᱟ ᱪᱮᱫ ᱠᱚ ᱟᱨᱦᱚᱸ ᱯᱮ ᱥᱟᱯᱲᱟᱣ ᱛᱟᱵᱚᱱᱟ? ᱚᱱᱟ ᱫᱚ ᱯᱚᱨᱤᱥᱛᱷᱤᱛᱤ ᱧᱮᱞ ᱠᱟᱛᱮ ᱜᱮ, ᱪᱮᱫᱟᱜ ᱥᱮ ᱵᱷᱟᱜᱮ ᱴᱷᱤᱠ ᱞᱮ ᱵᱟᱲᱟᱭᱟ, ᱥᱚᱨᱠᱟᱨ ᱫᱚ ᱵᱟᱢ ᱪᱟᱯᱟᱭ ᱠᱷᱟᱱ ᱫᱚ ᱩᱱᱠᱩ ᱫᱚ ᱵᱟᱠᱚ ᱮᱢᱚᱜᱼᱟ᱾ ᱟᱯᱱᱟᱨ ᱛᱤᱱᱟᱹᱜ ᱥᱟᱸᱜᱮ ᱧᱚᱜ ᱦᱚᱲ ᱛᱤᱱᱟᱹᱜ ᱮᱢ ᱦᱩᱞᱥᱟᱹᱭᱟ, ᱛᱚᱵᱮᱭᱮᱱᱟ ᱡᱮ ᱟᱢᱟᱜ ᱠᱟᱛᱷᱟ ᱩᱱᱤ ᱟᱸᱡᱚᱢᱟᱭ᱾ ᱥᱟᱱᱛᱟᱲᱤ ᱯᱟᱹᱨᱥᱤ ᱵᱮᱯᱟᱨ ᱨᱮᱦᱚᱸ ᱚᱱᱟ ᱵᱚᱱ ᱧᱮᱞ ᱟᱠᱟᱫᱟ, ᱟᱵᱚ ᱩᱱᱟᱹᱜ ᱦᱩᱞᱥᱟᱹᱭ ᱠᱟᱛᱮ ᱦᱚᱸ ᱵᱟᱵᱚᱱ ᱧᱟᱢᱮᱫ ᱛᱟᱦᱮᱸᱫ, ᱟᱵᱟᱨ ᱦᱩᱞᱥᱟᱹᱭ ᱠᱟᱛᱮ ᱜᱮ ᱵᱤᱫᱷᱟᱱ ᱥᱚᱵᱷᱟ ᱨᱮᱵᱚᱱ ᱯᱟᱥ ᱦᱚᱪᱚ ᱠᱮᱫᱟ, ᱠᱟᱛᱮ 3 ᱥᱮᱨᱢᱟ ᱯᱚᱨᱮ ᱞᱳᱠ ᱥᱚᱵᱷᱟ ᱨᱮ ᱟᱵᱚ ᱵᱚᱱ ᱯᱟᱥ ᱦᱚᱪᱚ ᱠᱮᱫ ᱛᱮ ᱥᱟᱱᱛᱟᱲᱤ 8 ᱥᱤᱰᱩᱞ ᱮᱱᱟ᱾ ᱛᱚ ᱱᱚᱣᱟ ᱥᱟᱹᱨᱤ ᱫᱷᱚᱨᱚᱢᱟᱜ ᱵᱮᱯᱟᱨ ᱨᱮᱦᱚᱸ ᱤᱱᱟᱹ ᱡᱤᱱᱤᱥ ᱜᱮᱵᱚᱱ ᱧᱮᱞ ᱮᱫᱟ᱾ ᱟᱵᱚ ᱵᱚᱱ ᱦᱩᱞᱥᱟᱹᱭ ᱠᱟ ᱢᱮᱱᱟᱜ ᱵᱚᱱᱟ, ᱮᱵᱚᱝ ᱦᱩᱞᱥᱟᱹᱭ ᱛᱟᱞᱟᱛᱮ ᱥᱟᱱᱟᱢ ᱥᱟᱱᱛᱟᱲ ᱵᱚᱱ ᱢᱤᱫ ᱮᱱᱟ, ᱡᱷᱚᱛᱚ ᱥᱚᱝᱜᱚᱴᱷᱚᱱ ᱢᱤᱫ ᱠᱟᱛᱮ ᱟᱵᱚ ᱵᱚᱱ ᱦᱮᱡ ᱮᱱᱟ ᱥᱟᱹᱨᱤ ᱫᱷᱚᱨᱚᱢ ᱞᱟᱹᱭᱛᱮ, ᱮᱵᱚᱝ ᱟᱵᱚ 7 ᱯᱷᱮᱵᱽᱨᱩᱣᱟᱨᱤ 2021 ᱟᱹᱰᱤ ᱢᱟᱨᱟᱝ ᱦᱩᱞᱥᱟᱹᱭ ᱠᱳᱞᱠᱟᱛᱟ ᱨᱮᱵᱚᱱ ᱠᱚᱨᱟᱣ ᱞᱮᱫᱟ, 3 ᱞᱟᱠᱷ ᱠᱷᱚᱱ ᱦᱚᱸ ᱥᱟᱸᱜᱮ ᱦᱚᱲ ᱠᱚ ᱦᱮᱡ ᱞᱮᱱ ᱛᱟᱵᱚᱱᱟ᱾ ᱮᱵᱚᱝ ᱚᱱᱟ ᱨᱮᱱᱟᱜ ᱫᱟᱲᱮ ᱛᱮᱜᱮ 17 ᱯᱷᱮᱵᱽᱨᱩᱣᱟᱨᱤ 2023 ᱯᱚᱥᱪᱤᱢ ᱵᱟᱝᱞᱟ ᱥᱚᱨᱠᱟᱨ ᱵᱤᱫᱷᱟᱱ ᱥᱚᱵᱷᱟ ᱨᱮ ᱢᱤᱫᱴᱟᱝ ᱵᱤᱞ ᱮ ᱟᱹᱜᱩ ᱠᱮᱫᱟ, ᱡᱟᱦᱟᱸ ᱫᱚ ᱢᱳᱥᱚᱱ ᱟᱱᱰᱟᱨ ᱯᱟᱨᱞᱟᱢᱮᱱᱴᱟᱨᱤ ᱨᱩᱞ 185 ᱞᱮᱠᱟᱛᱮ ᱥᱟᱹᱨᱤ ᱫᱷᱚᱨᱚᱢ ᱥᱟᱱᱛᱟᱲ ᱠᱚᱣᱟᱜ ᱫᱷᱚᱨᱚᱢ ᱢᱮᱱᱛᱮ ᱪᱷᱟᱹᱴᱭᱟᱹᱨ ᱠᱮᱫ ᱛᱮ ᱚᱱᱟᱭ ᱠᱳᱞ ᱠᱮᱫᱟ᱾ ᱟᱫᱚ ᱮᱱᱛᱮ ᱨᱮᱦᱚᱸ ᱠᱮᱱᱫᱨᱚ ᱥᱚᱨᱠᱟᱨ ᱱᱚᱣᱟ ᱵᱟᱭ ᱢᱮᱫ ᱞᱩᱛᱩᱨ ᱠᱟᱣᱫᱟ᱾ 2 ᱥᱮᱨᱢᱟ ᱦᱩᱭᱱᱟ ᱛᱮᱦᱮᱧ, ᱮᱱᱛᱮ ᱨᱮᱦᱚᱸ ᱵᱟᱭ ᱮᱢ ᱟᱠᱟᱫ ᱵᱚᱱᱟ ᱠᱳᱰ᱾ ᱟᱨ ᱞᱳᱠ ᱜᱚᱱᱚᱱᱟ ᱮᱦᱚᱵ ᱞᱟᱹᱜᱤᱫᱚᱜ ᱠᱟᱱᱟ᱾ ᱚᱱᱟᱛᱮ ᱟᱵᱚᱨᱮᱱ ᱜᱟᱹᱠᱷᱩᱲᱤᱭᱟᱹ ᱠᱚ ᱱᱚᱜᱼᱚᱭ ᱯᱟᱥ ᱨᱮ ᱡᱟᱦᱟᱸᱭ ᱠᱚ ᱫᱩᱲᱩᱵ ᱟᱠᱟᱱ ᱛᱟᱵᱚᱱᱟ, ᱞᱮᱸᱜᱟ ᱫᱷᱟᱨᱮ ᱨᱮ ᱢᱮᱱᱟᱭ ᱛᱟᱵᱚᱱᱟ ᱥᱩᱠᱪᱟᱸᱫᱽ ᱥᱚᱨᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱚᱭᱮᱱᱴ ᱤᱭᱟᱹ ᱠᱟᱱᱟᱭ ᱩᱱᱤ ᱫᱚ, ᱢᱟᱱᱮ ᱡᱚᱜᱚ ᱫᱤᱥᱚᱢ ᱯᱟᱨᱜᱟᱱᱟ, ᱟᱨ ᱥᱟᱹᱨᱤ ᱫᱷᱚᱨᱚᱢ ᱜᱟᱹᱠᱷᱩᱲᱤᱭᱟᱹ, ᱮᱵᱚᱝ ᱟᱹᱰᱤ ᱯᱟᱹᱦᱤᱞ ᱠᱷᱚᱱᱮ ᱞᱟᱹᱲᱦᱟᱹᱭᱮᱫᱟ, ᱯᱨᱟᱭ 40 ᱵᱚᱪᱷᱚᱨ ᱪᱮᱛᱟᱱ ᱥᱟᱱᱛᱟᱲᱟᱜ ᱠᱚᱡᱽ ᱟᱛᱮ ᱞᱟᱹᱲᱦᱟᱹᱭᱮᱫᱟᱭ, ᱩᱱᱤ ᱢᱮᱱᱟᱭ ᱛᱟᱵᱚᱱᱟ᱾ ᱟᱨ ᱢᱮᱱᱟᱭ ᱛᱟᱵᱚᱱᱟ ᱟᱵᱚᱭᱤᱡ ᱵᱤᱱᱛᱤ ᱜᱩᱨᱩ, ᱟᱵᱚᱭᱤᱡ ᱢᱮᱱᱟᱭ ᱛᱟᱵᱚᱱᱟ ᱥᱚᱢᱟᱭ ᱠᱤᱥᱠᱩ ᱫᱟᱫᱟ᱾ ᱱᱩᱭ ᱦᱚᱸ ᱥᱟᱹᱨᱤ ᱫᱷᱚᱨᱚᱢ ᱟᱛᱮ ᱟᱹᱰᱤ ᱛᱚᱫᱵᱤᱞᱮᱫ ᱛᱟᱵᱚᱱᱟᱭ, ᱢᱤᱫᱴᱟᱝ ᱜᱚᱵᱮᱥᱚᱠ ᱞᱮᱠᱟᱭ ᱠᱟᱹᱢᱤᱭᱮᱫ ᱛᱟᱵᱚᱱᱟ, ᱥᱟᱹᱨᱤ ᱫᱷᱚᱨᱚᱢ ᱯᱟᱥᱱᱟᱣ ᱨᱮ ᱟᱹᱰᱤ ᱠᱟᱹᱢᱤ ᱟᱹᱜᱩᱭᱮᱫᱟᱭ᱾ ᱩᱱᱤᱭᱟᱜ ᱦᱚᱸ ᱡᱟᱦᱟᱸ ᱥᱚᱝᱜᱚᱴᱷᱚᱱ ᱦᱩᱭᱩᱜ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱚᱱᱟ ᱨᱤᱱᱤᱡ ᱦᱚᱸ ᱩᱱᱤ ᱫᱚ ᱯᱟᱨᱥᱮᱛ ᱜᱚᱢᱠᱮ ᱦᱚᱸ ᱠᱟᱱᱟᱭ, ᱟᱨ ᱢᱤᱫᱴᱟᱝ ᱚᱱᱚᱞᱤᱭᱟᱹ ᱦᱚᱸ ᱠᱟᱱ ᱛᱟᱵᱚᱱᱟᱭ, ᱢᱤᱫᱴᱟᱝ ᱜᱟᱭᱱᱟᱦᱟᱨᱤ ᱦᱚᱸ ᱠᱟᱱᱟᱭ, ᱢᱤᱫᱴᱟᱝ ᱥᱮᱨᱮᱧ ᱨᱩᱥᱤᱠᱟ ᱦᱚᱸ ᱠᱟᱱᱟᱭ᱾ ᱩᱱᱤ ᱦᱚᱸ ᱥᱟᱹᱨᱤ ᱫᱷᱚᱨᱚᱢ ᱟᱱᱫᱳᱞᱚᱱ ᱨᱮ ᱱᱚᱣᱟ ᱢᱤᱫᱴᱟᱝ ᱡᱚᱭᱮᱱᱴ ᱠᱚᱱᱵᱷᱮᱱᱟᱨ ᱞᱮᱠᱟᱛᱮ ᱢᱮᱱᱟᱭ ᱛᱟᱵᱚᱱᱟ ᱚᱞ ᱤᱱᱰᱤᱭᱟ ᱠᱚᱢᱤᱴᱤ ᱨᱮ᱾ ᱟᱨ ᱤᱧ ᱫᱚ ᱰᱚᱠᱴᱚᱨ ᱥᱩᱵᱳᱫᱷ ᱦᱟᱸᱥᱫᱟ, ᱤᱧ ᱫᱚ ᱟᱥᱮᱠᱟ ᱳᱭᱮᱥᱴ ᱵᱮᱝᱜᱚᱞ ᱨᱤᱱᱤᱡ ᱦᱚᱸ, ᱢᱟᱱᱮ ᱚᱞ ᱤᱱᱰᱤᱭᱟ ᱟᱥᱮᱠᱟ ᱨᱤᱱᱤᱡ ᱫᱚ ᱥᱮᱠᱨᱮᱴᱟᱨᱤ ᱡᱮᱱᱟᱨᱮᱞ, ᱯᱚᱪᱷᱤᱢ ᱵᱟᱝᱞᱟ ᱨᱤᱱᱤᱡ ᱫᱚ ᱡᱮᱱᱟᱨᱮᱞ ᱥᱮᱠᱨᱮᱴᱟᱨᱤ, ᱟᱨ ᱱᱚᱣᱟ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱫᱚ ᱱᱟᱜ ᱠᱷᱟᱡ ᱠᱚᱱᱵᱷᱮᱱᱟᱨ ᱞᱮᱠᱟᱛᱮ ᱠᱟᱹᱢᱤ ᱦᱚᱨᱟᱧ ᱜᱚᱜ ᱟᱠᱟᱫ ᱛᱟᱵᱚᱱᱟ᱾ ᱟᱨ ᱤᱧᱟᱹᱜ ᱡᱚᱡᱚᱢ ᱫᱷᱟᱨᱮ ᱢᱮᱱᱟᱭ ᱛᱟᱵᱚᱱᱟ ᱵᱳᱫᱽᱫᱚᱱᱟᱛᱷ ᱦᱟᱸᱥᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱯᱟᱨᱜᱟᱱᱟ ᱦᱚᱸ ᱠᱟᱱᱟᱭ ᱟᱨ ᱥᱟᱹᱨᱤ ᱫᱷᱚᱨᱚᱢ ᱜᱟᱹᱠᱷᱩᱲᱤᱭᱟᱹ ᱦᱚᱸ ᱠᱟᱱᱟᱭ᱾ ᱟᱨ ᱤᱱᱟᱹ ᱯᱚᱨᱮ ᱢᱮᱱᱟᱭ ᱛᱟᱵᱚᱱᱟ ᱢᱚᱫᱚᱱ ᱢᱳᱦᱚᱱ ᱵᱟᱥᱠᱮ ᱜᱚᱢᱠᱮ, ᱱᱩᱭ ᱦᱚᱸ ᱟᱥᱮᱠᱟ ᱳᱭᱮᱥᱴ ᱵᱮᱝᱜᱚᱞ ᱨᱤᱱᱤᱡ ᱯᱨᱮᱥᱤᱰᱮᱱᱴ ᱮᱵᱚᱝ ᱚᱞ ᱤᱱᱰᱤᱭᱟ ᱟᱥᱮᱠᱟ ᱨᱤᱱᱤᱡ ᱦᱚᱸ ᱯᱨᱮᱥᱤᱰᱮᱱᱴ ᱠᱟᱱ ᱛᱟᱵᱚᱱᱟᱭ᱾ ᱟᱨ ᱥᱟᱹᱨᱤ ᱫᱷᱚᱨᱚᱢ ᱜᱟᱹᱠᱷᱩᱲᱤᱭᱟᱹ, ᱩᱱᱤ ᱯᱨᱟᱭ 50 ᱵᱚᱪᱷᱚᱨ ᱠᱟᱪᱷᱟ ᱠᱟᱪᱷᱤ ᱱᱚᱣᱟ ᱥᱟᱹᱨᱤ ᱫᱷᱚᱨᱚᱢ ᱮᱵᱚᱝ ᱥᱟᱱᱛᱟᱲᱟᱜ ᱠᱚᱡᱽ ᱟᱛᱮ ᱟᱞᱳᱪᱚᱱᱟᱭᱮᱫᱟᱭ, ᱞᱟᱹᱲᱦᱟᱹᱭᱮᱫᱟᱭ᱾ ᱟᱫᱚ ᱚᱱᱟᱛᱮ ᱛᱮᱦᱮᱧ ᱱᱩᱱᱟᱹᱜ ᱜᱟᱹᱠᱷᱩᱲᱤᱭᱟᱹ ᱱᱚᱰᱮ ᱠᱚ ᱦᱮᱡ ᱟᱠᱟᱱ ᱛᱟᱵᱚᱱᱟ, ᱱᱚᱣᱟ ᱫᱚ ᱵᱷᱟᱨᱚᱛ ᱫᱤᱥᱚᱢ ᱨᱮᱱᱟᱜ ᱱᱟᱜᱟᱢ ᱢᱤᱫᱴᱟᱝ ᱛᱮᱭᱟᱨ ᱮᱱᱟ ᱡᱮ ᱥᱟᱱᱟᱢ ᱥᱚᱝᱜᱚᱴᱷᱚᱱ ᱨᱮᱱ ᱦᱚᱲ ᱟᱠᱚᱣᱟᱜ ᱥᱟᱱᱟᱢ ᱞᱮᱠᱟᱱ ᱜᱟᱶᱛᱟ ᱨᱮᱱᱟᱜ ᱥᱟᱨᱛᱷᱚ ᱵᱟᱹᱜᱤ ᱠᱟᱛᱮ ᱥᱟᱹᱨᱤ ᱫᱷᱚᱨᱚᱢ ᱧᱩᱛᱩᱢ ᱛᱮ ᱱᱚᱰᱮ ᱫᱤᱞᱞᱤ ᱱᱟᱜᱟᱨ ᱨᱮᱠᱚ ᱦᱮᱡ ᱥᱮᱴᱮᱨ ᱟᱠᱟᱱ ᱛᱟᱵᱚᱱᱟ, ᱱᱚᱰᱮ ᱫᱷᱚᱨᱱᱟᱭᱮᱫ ᱛᱟᱵᱚᱱᱟ ᱠᱚ᱾ ᱟᱪᱪᱷᱟ ᱜᱚᱢᱠᱮ, ᱚᱠᱟ ᱠᱚ ᱥᱴᱮᱴ ᱠᱷᱚᱡ, ᱚᱠᱟ ᱠᱚ ᱰᱤᱥᱴᱨᱤᱠᱴ ᱠᱷᱚᱡ ᱦᱚᱲ ᱠᱚ ᱦᱮᱡ ᱠᱟᱱᱟ ᱱᱚᱰᱮ? ᱛᱤᱱᱟᱹᱜ ᱜᱟᱱ ᱦᱚᱲ ᱠᱚ ᱦᱮᱡ ᱠᱟᱱᱟ? ᱟᱵᱚ ᱜᱚᱲ ᱛᱮ 250 ᱪᱮᱛᱟᱱ ᱦᱚᱲ ᱠᱚ ᱦᱩᱭᱩᱜ ᱠᱟᱱ ᱛᱟᱵᱚᱱᱟ᱾ ᱠᱟᱨᱚᱱ ᱡᱟᱦᱟᱸ ᱨᱤᱯᱳᱨᱴ ᱠᱚ ᱮᱢ ᱟᱠᱟᱫ ᱛᱟᱵᱚᱱᱟ, ᱯᱮᱭᱟ ᱵᱟᱥ ᱦᱮᱡ ᱟᱠᱟᱱᱟ, ᱢᱤᱫ ᱜᱚᱴᱟᱝ ᱵᱟᱥ ᱨᱮ ᱚᱱᱛᱚᱛᱚ 40-50 ᱡᱚᱱ ᱠᱚ ᱥᱮ 60 ᱡᱚᱱ ᱠᱟᱛᱮ ᱠᱚ ᱦᱩᱭᱩᱜ ᱠᱟᱱ ᱛᱟᱵᱚᱱᱟ᱾ ᱛᱟᱨᱯᱚᱨᱮ ᱴᱨᱮᱱ ᱠᱚᱛᱮ ᱠᱚ ᱦᱮᱡ ᱟᱠᱟᱱ ᱛᱟᱵᱚᱱᱟ, ᱚᱱᱟ ᱦᱚᱸ ᱯᱨᱟᱭ 200 ᱠᱟᱪᱷᱟ ᱠᱟᱪᱷᱤ᱾ ᱚᱱᱟᱛᱮ ᱟᱵᱚ ᱫᱚᱵᱚᱱ ᱢᱚᱱᱮᱭᱮᱫᱟ ᱦᱚᱭᱛᱳ ᱱᱚᱰᱮ ᱫᱚ 400 ᱜᱟᱱ ᱫᱚᱠᱚ ᱦᱩᱭᱩᱜ ᱛᱟᱵᱚᱱᱟ᱾ ᱟᱫᱚ ᱢᱩᱥᱠᱤᱞ ᱦᱩᱭᱩᱜ ᱠᱟᱱᱟ, ᱟᱵᱚ ᱞᱮᱠᱷᱟ ᱡᱚᱠᱷᱟ ᱵᱟᱵᱚᱱ ᱥᱟᱵ ᱫᱟᱲᱮᱭᱟᱛᱟ ᱠᱚ ᱠᱟᱱᱟ, ᱵᱟᱠᱚ ᱞᱟᱹᱭ ᱟᱵᱚᱱ ᱠᱟᱱᱟ, ᱠᱷᱟᱹᱞᱤ ᱞᱟᱥᱴ ᱨᱮᱠᱚ ᱵᱩᱡᱷᱟᱹᱣ ᱞᱟᱹᱭᱫᱟ ᱡᱮ ᱱᱚᱰᱮ ᱞᱮ ᱟᱴᱚᱠ ᱠᱟᱱᱟ, ᱪᱤᱠᱟᱹᱛᱮ ᱯᱮ ᱪᱷᱟᱲᱟᱣ ᱞᱮᱭᱟ, ᱱᱚᱣᱟ ᱠᱚ ᱦᱩᱭ ᱠᱟᱱᱟ᱾ ᱛᱚ ᱱᱚᱣᱟ ᱫᱚ ᱨᱟᱹᱥᱠᱟᱹ ᱨᱮᱱᱟᱜ ᱠᱷᱚᱵᱚᱨ ᱱᱤᱭᱟᱹ ᱜᱮ ᱡᱮ ᱵᱷᱟᱨᱚᱛ ᱫᱤᱥᱚᱢ ᱨᱮᱱᱟᱜ ᱱᱚᱣᱟ ᱨᱟᱡᱽᱫᱷᱟᱱᱤ ᱨᱮ ᱥᱟᱱᱛᱟᱲ ᱛᱮᱦᱮᱧ ᱟᱵᱚ ᱵᱚᱱ ᱥᱮᱴᱮᱨ ᱫᱟᱲᱮ ᱠᱟᱣᱫᱟ ᱟᱵᱚᱣᱟᱜ ᱫᱟᱹᱵᱤ ᱫᱟᱣᱟ ᱟᱛᱮ, ᱮᱵᱚᱝ ᱠᱷᱚᱡᱽ ᱠᱟᱱᱟ ᱵᱚᱱ ᱱᱚᱣᱟ ᱥᱟᱹᱨᱤ ᱫᱷᱚᱨᱚᱢ ᱟᱛᱮ ᱡᱩᱫᱟᱹᱛᱮ ᱠᱳᱰ ᱡᱟᱛᱮ ᱟᱵᱚ ᱵᱚᱱ ᱧᱟᱢ ᱢᱟ᱾ ᱪᱮᱫᱟᱜ ᱥᱮ ᱫᱷᱚᱨᱚᱢ ᱨᱮᱱᱟᱜ ᱠᱳᱰ ᱵᱟᱵᱚᱱ ᱧᱟᱢ ᱟᱠᱟᱫ ᱠᱷᱟᱹᱛᱤᱨ ᱛᱮ ᱟᱵᱚ ᱟᱭᱢᱟ ᱠᱟᱹᱢᱤ ᱨᱮ, ᱚᱞᱚᱜ ᱯᱟᱲᱦᱟᱣ ᱨᱮ ᱥᱮ ᱡᱮᱠᱳᱱᱳ ᱫᱷᱚᱨᱚᱱᱟᱜ ᱥᱚᱨᱠᱟᱨᱤ ᱠᱟᱜᱚᱡᱽ ᱠᱚ ᱯᱷᱚᱨᱢ ᱯᱷᱤᱞᱟᱯ ᱠᱚᱨᱮ ᱫᱚᱢᱮ ᱵᱚᱱ ᱚᱥᱩᱵᱤᱫᱷᱟᱜ ᱠᱟᱱᱟ᱾ ᱥᱟᱶᱛᱮ ᱥᱚᱨᱠᱟᱨ ᱱᱚᱜᱼᱚᱭ UCC ᱵᱤᱞ ᱠᱚ ᱟᱹᱜᱩ ᱛᱟᱞᱟᱛᱮ ᱟᱹᱫᱤᱵᱟᱹᱥᱤᱭᱟᱜ ᱚᱥᱛᱤᱛᱛᱚ ᱥᱮ ᱟᱵᱚᱣᱟᱜ ᱩᱯᱨᱩᱢ ᱪᱟᱵᱟ ᱨᱮᱱᱟᱜ ᱢᱤᱫᱴᱟᱝ ᱠᱩᱨᱩᱢᱩᱴᱩᱭ ᱠᱟᱹᱢᱤᱭᱮᱫᱟ ᱟᱹᱰᱤ ᱥᱞᱳ ᱢᱳᱥᱚᱱ ᱛᱮ᱾ ᱟᱨ ᱠᱤᱪᱷᱩ ᱫᱟᱞᱟᱞ ᱠᱚᱠᱚ ᱞᱟᱜᱟᱣ ᱟᱠᱟᱫ ᱠᱚᱣᱟ, ᱡᱟᱦᱟᱸᱭ ᱫᱚ ᱟᱵᱚᱣᱟᱜ ᱫᱷᱚᱨᱚᱢ ᱨᱮᱱᱟᱜ ᱧᱩᱛᱩᱢ ᱠᱚ ᱯᱟᱞᱴᱟᱣᱮᱫ ᱛᱟᱵᱚᱱᱟ᱾ ᱱᱚᱣᱟ ᱫᱚ ᱱᱤᱭᱟᱹ ᱴᱩᱠᱩ ᱵᱟᱠᱚ ᱵᱩᱡᱷᱟᱹᱣ ᱮᱫᱟ, ᱫᱷᱚᱨᱚᱢ ᱨᱮᱱᱟᱜ ᱧᱩᱛᱩᱢ ᱫᱚ ᱚᱠᱚᱭᱟᱜ ᱠᱷᱚᱢᱚᱛᱟ ᱜᱮ ᱵᱟᱹᱱᱩᱜᱼᱟ ᱯᱟᱞᱴᱟᱣᱟᱭ᱾ ᱚᱱᱟᱛᱮ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱥᱟᱹᱨᱤ ᱫᱷᱚᱨᱚᱢ ᱞᱟᱹᱜᱤᱫ ᱛᱮᱦᱮᱧ ᱱᱚᱰᱮ ᱵᱚᱱ ᱦᱮᱡ ᱟᱠᱟᱱᱟ᱾ ᱟᱪᱪᱷᱟ, ᱛᱮᱦᱮᱧᱟᱜ ᱫᱷᱚᱨᱱᱟ ᱥᱮ ᱨᱚᱫᱚᱱ ᱫᱩᱲᱩᱵ ᱦᱟᱸᱜ ᱛᱤᱱᱟᱹᱜ ᱜᱷᱟᱹᱲᱤᱡ ᱯᱮ ᱫᱩᱲᱩᱵ ᱛᱟᱵᱚᱱᱟ? 1ᱴᱟ ᱵᱷᱤᱛᱨᱤ ᱛᱮᱵᱚᱱ ᱪᱟᱵᱟᱭᱟ᱾ ᱟᱫᱚ ᱢᱤᱴᱤᱝ ᱨᱮ ᱜᱟᱞᱢᱟᱨᱟᱣ ᱠᱚᱫᱚ ᱠᱚᱢ ᱵᱮᱥᱤ ᱦᱩᱭ ᱟᱠᱟᱱ ᱛᱟᱵᱚᱱᱟ, ᱛᱚᱵᱮ ᱪᱮᱫ, ᱱᱚᱰᱮ ᱮᱱᱮᱡ ᱥᱮᱨᱮᱧ ᱵᱟᱠᱷᱨᱟ ᱫᱚ ᱠᱟᱹᱡ ᱴᱟᱭᱤᱢ ᱫᱚᱵᱚᱱ ᱫᱚᱦᱚᱭᱮᱫᱟ᱾ ᱟᱫᱚ ᱱᱚᱰᱮ ᱱᱟᱜ ᱠᱷᱟᱡ ᱟᱵᱚ ᱡᱷᱚᱛᱚ ᱠᱚᱱᱵᱷᱮᱱᱟᱨ ᱜᱮᱠᱚ ᱨᱚᱲ ᱠᱟᱫᱟ, ᱠᱷᱟᱹᱞᱤ ᱟᱵᱚ ᱥᱚᱢᱟᱡᱽ ᱠᱤᱥᱠᱩ ᱜᱚᱢᱠᱮ ᱪᱮᱫ ᱪᱚ ᱟᱹᱣᱨᱤ ᱨᱚᱲ ᱛᱟᱵᱚᱱᱟᱭ, ᱩᱱᱤ ᱦᱚᱸ ᱠᱟᱹᱡ ᱮ ᱨᱚᱲ ᱞᱮ ᱛᱟᱦᱮᱸ ᱠᱟᱱᱟ, ᱥᱮᱥ ᱨᱚᱲ ᱞᱮᱠᱟᱛᱮ ᱨᱚᱲ ᱛᱟᱵᱚᱱᱟ᱾ ᱦᱮᱸ, ᱟᱨ ᱱᱚᱣᱟ UCC ᱪᱮᱛᱟᱱ ᱛᱮ ᱦᱚᱲ ᱟᱛᱮ ᱠᱟᱹᱡ ᱤᱧ ᱦᱚᱧ ᱞᱟᱹᱭ ᱛᱟᱵᱚᱱᱟ᱾ ᱟᱫᱚ ᱱᱟᱜ ᱠᱷᱟᱡ ᱟᱠᱷᱲᱟ ᱵᱚᱱ ᱟᱲᱟᱜ ᱟᱠᱚᱣᱟ, ᱨᱩᱥᱤᱠᱟ ᱴᱟᱢᱟᱠ ᱛᱩᱢᱫᱟᱜ ᱟᱛᱮ ᱠᱚ ᱦᱮᱡ ᱟᱠᱟᱱᱟ ᱩᱱᱟᱹᱜ ᱥᱟᱺᱜᱤᱧ ᱫᱤᱥᱚᱢ ᱠᱷᱚᱱ᱾ ᱟᱪᱪᱷᱟ ᱜᱚᱢᱠᱮ, ᱢᱩᱪᱟᱹᱫ ᱨᱮ ᱢᱤᱫᱴᱮᱱ ᱠᱩᱠᱞᱤ, ᱚᱱᱟ ᱫᱚ ᱦᱩᱭᱩᱜ ᱠᱟᱱᱟ ᱦᱟᱸᱜ, ᱱᱮᱜᱮᱴᱤᱵᱷᱞᱤ ᱢᱤᱫᱴᱮᱱ ᱯᱨᱚᱪᱟᱨ ᱠᱟᱱᱟ ᱦᱟᱸᱜ, ᱡᱟᱦᱟᱸ ᱫᱚ ᱦᱩᱭᱩᱜ ᱠᱟᱱᱟ, ᱦᱟᱱᱛᱮ ᱨᱮᱵᱚᱱ ᱧᱮᱞᱮᱫ ᱠᱚᱜᱮᱭᱟ ᱢᱤᱫᱴᱮᱱ ᱦᱟᱸᱜ ᱟᱨ ᱢᱤᱫᱴᱮᱱ ᱱᱚᱝᱠᱟ ᱜᱮ ᱨᱚᱫᱚᱱ ᱫᱩᱲᱩᱵ ᱠᱚ ᱫᱩᱲᱩᱵ ᱠᱟᱱ ᱛᱟᱵᱚᱱᱟ᱾ ᱟᱫᱚ ᱩᱱᱠᱩ ᱦᱟᱸᱜ ᱡᱟᱦᱟᱸᱭ ᱠᱚ ᱱᱮᱜᱮᱴᱤᱵᱷᱞᱤ ᱠᱚ ᱯᱨᱚᱪᱟᱨᱮᱫ ᱛᱟᱵᱚᱱᱟ, ᱩᱱᱠᱩ ᱚᱱᱠᱟ ᱫᱚ ᱥᱟᱨᱱᱟ ᱫᱷᱚᱨᱚᱢ ᱞᱟᱹᱜᱤᱫ ᱦᱟᱸᱜ ᱠᱚ ᱪᱟᱞᱟᱜ ᱤᱫᱤᱭᱮᱫ ᱠᱚᱣᱟ ᱦᱚᱲ, ᱟᱨ ᱱᱚᱰᱮ ᱫᱚ ᱥᱟᱹᱨᱤ ᱫᱷᱚᱨᱚᱢ ᱞᱤᱭᱮ ᱠᱚ ᱨᱤᱭᱟᱹᱣᱮᱫ ᱠᱚᱣᱟ᱾ ᱦᱚᱸᱜᱼᱚ ᱱᱤᱭᱟᱹ ᱵᱮᱯᱟᱨ ᱫᱚ ᱪᱮᱫ ᱢᱤᱫᱴᱮᱱ ᱠᱞᱤᱭᱟᱨᱤᱯᱷᱟᱭ ᱮᱢ ᱮᱢᱟ? ᱟᱫᱚ ᱢᱮᱫ ᱥᱟᱢᱟᱝ ᱨᱮ, ᱦᱳᱭ᱾ ᱵᱟᱥᱛᱚᱵ ᱨᱮ ᱡᱮ ᱟᱞᱮ ᱫᱚ ᱪᱮᱫ ᱞᱟᱹᱜᱤᱫ ᱞᱮ, ᱥᱟᱨᱱᱟ ᱫᱷᱚᱨᱚᱢ ᱞᱟᱹᱜᱤᱫ ᱞᱮ ᱢᱮᱱᱫᱟ, ᱟᱹᱫᱤᱵᱟᱹᱥᱤ ᱫᱷᱚᱨᱚᱢ ᱞᱟᱹᱜᱤᱫ ᱞᱮ ᱢᱮᱱᱫᱟ, ᱥᱮ ᱱᱚᱰᱮ ᱫᱚ ᱥᱟᱹᱨᱤ ᱫᱷᱚᱨᱚᱢ ᱠᱳᱰ ᱞᱟᱹᱜᱤᱫ ᱞᱮ ᱢᱮᱱᱫᱟ? ᱱᱚᱰᱮ ᱡᱚᱛᱚ ᱦᱚᱲᱟᱜ ᱟᱞᱮ ᱦᱚᱲᱢᱚ ᱠᱚᱭᱚᱜ ᱛᱟᱞᱮ, ᱡᱟᱢᱟ ᱨᱮ ᱚᱞ ᱜᱮ ᱢᱮᱱᱟᱜ ᱛᱟᱞᱮᱭᱟ ᱥᱟᱹᱨᱤ ᱫᱷᱚᱨᱚᱢ, ᱱᱚᱰᱮ ᱥᱟᱹᱨᱤ ᱫᱷᱚᱨᱚᱢ ᱠᱳᱰ᱾ ᱦᱳᱭ, ᱟᱫᱚ ᱱᱚᱰᱮ ᱠᱟᱹᱡ ᱤᱧ ᱞᱟᱹᱭᱮᱫ ᱛᱟᱵᱚᱱ ᱠᱟᱱᱟ, ᱡᱟᱦᱟᱸᱭ ᱥᱚᱢᱟᱞᱳᱪᱚᱠ ᱫᱚ ᱡᱟᱭᱡᱩᱜᱽ ᱜᱮ ᱩᱱᱠᱩᱣᱟᱜ ᱫᱚ ᱠᱟᱹᱢᱤ ᱜᱮ ᱤᱱᱟᱹ, ᱡᱟᱦᱟᱸᱭ ᱪᱮᱫ ᱦᱚᱸ ᱠᱟᱹᱢᱤ ᱨᱮ ᱵᱟᱹᱱᱩᱜ ᱠᱚᱣᱟ, ᱩᱱᱠᱩ ᱦᱚᱲ ᱫᱚ ᱡᱟᱭᱡᱩᱜᱽ ᱜᱮᱠᱚ ᱪᱤᱠᱟᱹ ᱤᱫᱤ ᱠᱟᱫᱟ, ᱢᱤᱫᱴᱟᱝ ᱵᱷᱟᱜᱮ ᱠᱟᱹᱢᱤ ᱨᱮ ᱵᱟᱫᱷᱟ ᱠᱚ ᱮᱢ ᱠᱟᱫᱟ᱾ ᱟᱹᱰᱤ ᱦᱚᱲ ᱵᱟᱝ ᱢᱮᱱᱟᱜ ᱠᱚᱣᱟ, ᱯᱷᱩᱴᱵᱚᱞ ᱠᱷᱮᱞ ᱨᱮᱵᱚᱱ ᱥᱮᱱᱚᱜ ᱠᱟᱱᱟ, ᱟᱡ ᱵᱟᱭ ᱫᱟᱲᱮᱭᱟᱜ ᱠᱟᱱᱟ, ᱡᱟᱸᱜᱟᱭ ᱞᱮᱝ ᱜᱚᱫ ᱠᱮᱫ ᱢᱮᱭᱟ᱾ ᱱᱚᱣᱟ ᱫᱚ ᱚᱱᱠᱟᱱᱟᱜ ᱠᱟᱱᱟ᱾ ᱟᱵᱚ ᱫᱚ ᱚᱠᱚᱭ ᱪᱮᱫ ᱫᱷᱚᱨᱚᱢᱮ ᱠᱷᱚᱡᱽ ᱠᱟᱱᱟ, ᱟᱡ ᱫᱚ ᱠᱷᱚᱡᱽ ᱦᱚᱪᱚᱣᱟᱱ ᱥᱮ᱾ ᱩᱱᱤ ᱥᱟᱨᱱᱟᱭ ᱠᱷᱚᱡᱟ, ᱜᱚᱱᱰᱤ ᱠᱷᱚᱡᱟ, ᱡᱟᱦᱟᱸ ᱜᱮ ᱟᱡ ᱫᱷᱚᱨᱚᱢ ᱟᱭᱟᱜ ᱟᱹᱭᱫᱟᱹᱨ ᱠᱟᱱᱟ᱾ ᱟᱵᱚ ᱟᱵᱚᱣᱟᱜ ᱵᱚᱱ ᱠᱷᱚᱡᱽ ᱡᱚᱝ ᱠᱟᱱᱟ᱾ ᱟᱵᱚ ᱫᱚ ᱚᱠᱚᱭᱟᱜ ᱛᱮᱦᱚᱸ ᱵᱟᱵᱚᱱ ᱵᱤᱨᱳᱫᱷᱤᱛᱟ᱾ ᱟᱨ ᱵᱤᱵᱷᱨᱟᱱᱛᱤ ᱫᱚ ᱚᱠᱚᱭ ᱠᱚ ᱪᱷᱩᱲᱭᱟᱹᱣ ᱮᱫᱟ, ᱡᱟᱦᱟᱸᱭ ᱵᱟᱝ ᱵᱩᱡᱽ ᱠᱟᱛᱮ ᱟᱹᱰᱤ ᱞᱚᱜᱚᱱ ᱠᱚ ᱞᱟᱹᱭ ᱜᱚᱫᱟ ᱟᱹᱫᱤᱵᱟᱹᱥᱤᱭᱟᱜ ᱡᱩᱢᱤᱫ ᱨᱟᱹᱯᱩᱫᱚᱜ ᱠᱟᱱᱟ᱾ ᱩᱱᱠᱩ ᱟᱹᱫᱤᱵᱟᱹᱥᱤᱭᱟᱜ ᱡᱩᱢᱤᱫ ᱪᱮᱫ ᱠᱟᱱᱟ ᱚᱱᱟ ᱜᱮ ᱵᱟᱠᱚ ᱵᱟᱲᱟᱭᱟ᱾ ᱫᱷᱚᱨᱚᱢ ᱨᱮᱱᱟᱜ ᱡᱩᱢᱤᱫ ᱫᱚ ᱚᱱᱟ ᱠᱟᱱᱟ, ᱤᱧ ᱡᱷᱚᱛᱚ ᱥᱟᱱᱛᱟᱲ ᱫᱚ ᱥᱟᱹᱨᱤ ᱫᱷᱚᱨᱚᱢ ᱨᱮᱜᱮᱧ ᱟᱹᱜᱩᱭᱮᱭᱟ᱾ ᱡᱮᱦᱮᱛᱩ ᱡᱟᱦᱟᱸᱭ ᱦᱚᱲ ᱪᱷᱟᱹᱴᱭᱟᱹᱨ ᱦᱩᱭ ᱟᱠᱟᱱ ᱛᱟᱭᱟ, ᱢᱚᱬᱮ ᱢᱟᱦᱟ ᱦᱩᱭ ᱟᱠᱟᱱ ᱛᱟᱭᱟ, ᱟᱡ ᱧᱩᱛᱩᱢ ᱛᱮ ᱱᱤᱢ ᱫᱟᱜ ᱢᱟᱹᱰᱤ ᱦᱩᱭ ᱟᱠᱟᱱᱟ, ᱩᱱᱤ ᱦᱚᱲ ᱦᱚᱸᱧ ᱧᱮᱞᱮᱫ ᱠᱚᱣᱟ ᱥᱟᱨᱱᱟᱭ ᱞᱟᱹᱭᱫᱟ, ᱛᱟᱨ ᱢᱟᱱᱮ ᱵᱩᱡᱷᱟᱹᱜ ᱠᱟᱱᱟ ᱵᱟᱝ ᱵᱟᱲᱟᱭ ᱠᱟᱛᱮ, ᱵᱟᱝᱠᱷᱟᱱ ᱡᱟᱦᱟᱸᱭᱟᱜ ᱜᱚᱭᱚᱱ ᱛᱮ ᱚᱱᱟ ᱠᱚ ᱞᱟᱹᱭᱫᱟ᱾ ᱟᱨ ᱱᱚᱣᱟ ᱫᱚ ᱱᱮᱜᱮᱴᱤᱵᱷ ᱯᱨᱚᱪᱟᱨ ᱡᱟᱦᱟᱸ ᱪᱟᱞᱟᱜ ᱠᱟᱱᱟ, ᱱᱚᱣᱟ ᱫᱚ ᱠᱤᱪᱷᱩ ᱫᱤᱱ ᱛᱟᱦᱮᱱᱟ, ᱠᱚᱭᱮᱠ ᱡᱚᱱ ᱠᱚ ᱠᱚᱨᱟᱣᱟ, ᱟᱫᱚ ᱦᱚᱸ ᱠᱤᱪᱷᱩ ᱦᱚᱲ ᱢᱮᱱᱟᱜ ᱠᱚᱣᱟ ᱟᱠᱚ ᱠᱚ ᱢᱚᱱᱮᱭᱟ, ᱢᱤᱫᱴᱟᱝ ᱡᱟᱦᱟᱸ ᱡᱷᱚᱛᱚ ᱦᱚᱲ ᱠᱚ ᱥᱟᱯᱳᱨᱴᱟ, ᱚᱱᱟ ᱵᱤᱨᱩᱫᱽ ᱨᱤᱧ ᱨᱚᱲ ᱞᱮᱠᱷᱟᱱ ᱵᱳᱫᱷᱚᱭ ᱡᱷᱚᱛᱚ ᱦᱚᱲ ᱠᱚ ᱧᱮᱞ ᱛᱤᱭᱟ ᱪᱮᱱᱮᱞ᱾ ᱱᱚᱜᱼᱚ ᱱᱚᱣᱟ ᱦᱚᱸ ᱢᱤᱫᱴᱟᱝ ᱱᱮᱜᱮᱴᱤᱵᱷ ᱢᱤᱫᱴᱟᱝ ᱠᱚᱢᱯᱤᱴᱤᱥᱮᱱ ᱦᱩᱭᱩᱜ ᱠᱟᱱᱟ᱾ ᱱᱚᱣᱟ ᱫᱚᱠᱚ ᱞᱟᱹᱭᱟ ᱟᱱᱦᱮᱞᱫᱤ ᱠᱚᱢᱯᱤᱴᱤᱥᱮᱱ, ᱮᱵᱚᱝ ᱥᱟᱝᱵᱟᱫᱤᱠᱟᱜ ᱵᱷᱟᱥᱟ ᱛᱮᱫᱚ ᱠᱚ ᱞᱟᱹᱭᱟ ᱱᱚᱣᱟ ᱫᱚ ᱤᱭᱮᱞᱳ ᱡᱟᱨᱱᱟᱞᱤᱡᱚᱢ᱾ ᱤᱭᱮᱞᱳ ᱡᱟᱨᱱᱟᱞᱤᱡᱚᱢ ᱫᱚ ᱚᱱᱟ ᱠᱟᱱᱟ, journalism which has no any existence, simply it is a propagation. ᱱᱚᱜᱼᱚ ᱱᱚᱝᱠᱟᱱᱟᱜ ᱡᱟᱦᱟᱸ ᱚᱯᱚᱯᱨᱚᱪᱟᱨ, ᱚᱱᱟᱜᱤᱧ ᱞᱟᱹᱭᱫᱟ, ᱚᱱᱟ ᱫᱚ ᱚᱯᱚᱯᱨᱚᱪᱟᱨ ᱢᱮᱱᱛᱮ ᱞᱮ ᱢᱚᱱᱮᱭᱮᱫᱟ ᱟᱞᱮ ᱫᱚ᱾ ᱟᱪᱪᱷᱟ, ᱟᱭᱢᱟ ᱟᱭᱢᱟ ᱥᱟᱨᱦᱟᱣ᱾ ᱟᱪᱪᱷᱟ, ᱱᱤᱭᱟᱹ ᱛᱟᱭᱱᱚᱢ ᱠᱟᱹᱢᱤ ᱦᱚᱨᱟ, ᱥᱟᱹᱨᱤ ᱫᱷᱚᱨᱚᱢ ᱠᱳᱰ ᱠᱚᱢᱤᱴᱤᱭᱟᱜ ᱛᱟᱭᱚᱢ ᱠᱟᱹᱢᱤ ᱦᱚᱨᱟ ᱪᱮᱫ ᱠᱟᱱᱟ? ᱟᱫᱚ ᱚᱱᱟ ᱫᱚᱯᱮ ᱧᱮᱞ ᱧᱟᱢ ᱜᱮ ᱛᱟᱵᱚᱱᱟ, ᱞᱟᱹᱠᱛᱤ ᱞᱮᱠᱟᱛᱮ ᱢᱟᱹᱱᱢᱤ ᱵᱚᱱ ᱞᱟᱦᱟᱜᱼᱟ ᱛᱚ᱾ ᱢᱚᱱᱮ ᱠᱟᱜ ᱢᱮ ᱟᱠᱟᱞ ᱠᱮᱫᱟ, ᱦᱩᱲᱩ ᱵᱟᱝ ᱦᱩᱭ ᱞᱮᱱᱟ, ᱜᱩᱦᱩᱢ ᱦᱚᱸᱧ ᱪᱟᱥ ᱫᱟᱲᱮᱭᱟᱜᱼᱟ, ᱫᱷᱚᱨᱚᱱ ᱦᱩᱲᱩ ᱦᱚᱸᱧ ᱪᱟᱥ ᱫᱟᱲᱮᱭᱟᱜᱼᱟ᱾ ᱚᱱᱠᱟ ᱜᱮ ᱡᱩᱫᱤ ᱱᱤᱭᱟᱹ ᱫᱷᱟᱣ ᱵᱟᱝ ᱦᱩᱭᱩᱜ ᱛᱟᱵᱚᱱᱟ, ᱟᱵᱚ ᱟᱨᱦᱚᱸ ᱵᱚᱱ ᱞᱟᱹᱲᱦᱟᱹᱭᱟ᱾ ᱞᱟᱹᱲᱦᱟᱹᱭ ᱨᱮᱱᱟᱜ ᱰᱟᱹᱦᱤ ᱫᱚ ᱵᱟᱵᱚᱱ ᱵᱟᱹᱜᱤᱭᱮᱫᱟ᱾ ᱟᱵᱚ ᱫᱚ ᱞᱟᱹᱲᱦᱟᱹᱭ᱾ ᱦᱮᱸ, ᱟᱨᱦᱚᱸ ᱡᱳᱨᱫᱟᱨᱚᱜᱼᱟ᱾